ᱡᱚᱦᱟᱨ ᱜᱚᱸᱥᱟᱭ ᱢᱟᱨᱟᱝ ᱵᱩᱨᱩ, ᱥᱟᱹᱨᱤ ᱰᱚᱸᱰ ᱦᱤᱞᱳᱜ ᱛᱤᱥ ᱥᱮᱨᱢᱟ ᱯᱩᱨᱤ ᱨᱮ ᱵᱤᱱᱛᱤ ᱵᱟᱨᱛᱮ ᱨᱮᱵᱚᱱ ᱟᱸᱡᱚᱢ ᱟᱠᱟᱫᱟ᱾ ᱴᱷᱟᱹᱠᱩᱨ ᱨᱮᱱ ᱥᱟᱯᱟᱵ ᱛᱤᱠᱚ ᱟᱛᱮ ᱠᱷᱚᱡᱽ ᱛᱚᱞᱟᱥ ᱜᱟᱞᱢᱟᱨᱟᱣ ᱞᱟᱹᱜᱤᱫ ᱪᱟᱣᱨᱤᱭᱟ ᱢᱮᱞᱟ ᱨᱮᱠᱚ ᱫᱩᱲᱩᱵ ᱠᱟᱱ ᱛᱟᱦᱮᱸᱫ᱾ ᱛᱤᱨᱮ ᱵᱟᱝ ᱥᱟᱹᱨᱤ ᱜᱚᱴᱟ ᱩᱛᱟᱹᱨᱚᱜ ᱠᱟᱱᱟ, ᱠᱟᱛᱷᱟ ᱛᱮᱫ ᱪᱟᱣᱨᱟᱣ ᱪᱟᱣᱨᱟᱣ ᱛᱮ ᱟᱹᱪᱩᱨᱚᱜ ᱦᱚᱛᱮᱡ ᱛᱮᱜᱮ ᱦᱚᱭᱛᱳ ᱪᱟᱣᱨᱤᱭᱟ ᱢᱮᱞᱟ ᱠᱚ ᱢᱮᱛᱟᱣ ᱠᱟᱫᱟ᱾ ᱱᱚᱣᱟ ᱟᱫᱚᱞ ᱛᱮᱜᱮ ᱩᱱ ᱫᱚᱭ ᱛᱟᱦᱮᱸ ᱠᱟᱱᱟ ᱢᱟᱨᱟᱝ ᱵᱩᱨᱩ ᱞᱤᱴᱟᱹ ᱜᱚᱸᱥᱟᱭ, ᱛᱮᱦᱮᱧ ᱫᱚ ᱢᱟᱨᱟᱝ ᱵᱩᱨᱩ ᱫᱚ ᱢᱟᱨᱟᱝ ᱵᱩᱨᱩ ᱵᱚᱱ ᱢᱮᱛᱟᱭ ᱠᱟᱱᱟ ᱞᱤᱴᱟᱹ ᱜᱚᱸᱥᱟᱭ᱾ ᱟᱫᱚ ᱚᱱᱟ ᱪᱟᱣᱨᱤᱭᱟ ᱢᱮᱞᱟ ᱟᱫᱚᱞ ᱛᱮ ᱵᱮᱱᱟᱣ ᱞᱮᱱ ᱱᱚᱣᱟ ᱵᱚᱥᱢᱚᱛᱟ ᱨᱮ ᱢᱟᱹᱡᱷᱤ ᱡᱟᱦᱟᱸ ᱫᱷᱚᱨᱚᱢ ᱵᱚᱱ ᱢᱟᱱᱟᱣᱮᱫ, ᱟᱹᱜᱩᱭᱮᱫ, ᱯᱟᱞᱟᱣᱮᱫ, ᱚᱱᱟᱜᱮ ᱥᱟᱹᱨᱤ ᱫᱷᱚᱨᱚᱢ᱾ ᱯᱩᱵ ᱠᱷᱚᱱ ᱯᱚᱥᱪᱤᱢ ᱠᱷᱚᱱ ᱦᱮᱡ ᱟᱠᱟᱱ, ᱩᱛᱛᱚᱨ ᱠᱷᱚᱱ ᱫᱚᱠᱠᱷᱤᱱ ᱠᱷᱚᱱ ᱦᱮᱡ ᱟᱠᱟᱱ ᱢᱟᱹᱡᱷᱤ ᱵᱟᱠᱚ, ᱢᱟᱹᱡᱷᱤ ᱵᱟᱨᱮᱱ ᱥᱟᱯᱟᱵ ᱛᱤᱠᱚ ᱟᱨ ᱛᱟᱨᱟ ᱯᱷᱩᱯᱲᱟᱹᱜ ᱫᱟᱯᱟᱞ ᱜᱩᱱᱚᱢᱟᱱ ᱦᱚᱱ ᱠᱚ, ᱦᱚᱯᱚᱱ ᱠᱚ, ᱦᱚᱱ ᱠᱤᱢᱤᱱ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱠᱷᱚᱱ ᱱᱚᱣᱟ ᱥᱟᱹᱨᱤ ᱫᱷᱚᱨᱚᱢ ᱵᱟᱭᱥᱤ ᱨᱮ ᱥᱮᱴᱮᱨ ᱠᱷᱟᱹᱛᱤᱨ ᱥᱟᱨᱦᱟᱣ ᱟᱨ ᱡᱚᱦᱟᱨ ᱤᱧ ᱪᱟᱞ ᱟᱯᱮ ᱠᱟᱱᱟ᱾ ᱟᱵᱚ ᱵᱚᱱ ᱵᱟᱲᱟᱭᱟ, ᱟᱵᱚ ᱫᱚ ᱟᱹᱰᱤ ᱟᱸᱫᱟᱜ ᱠᱚᱪᱞᱚᱱ ᱞᱟᱹᱲᱦᱟᱹᱭ ᱛᱟᱞᱟᱛᱮ ᱟᱵᱚᱣᱟᱜ ᱫᱷᱚᱨᱚᱢ ᱱᱤᱛ ᱦᱚᱸ ᱵᱟᱧᱪᱟᱣ ᱢᱮᱱᱟᱜᱼᱟ᱾ ᱛᱮᱦᱮᱧ ᱜᱟᱯᱟ ᱦᱚᱸᱠᱚ ᱢᱮᱱ ᱮᱫᱟ ᱱᱚᱣᱟ ᱫᱷᱚᱨᱚᱢ ᱨᱮᱱ ᱫᱷᱟᱨᱚᱠ ᱵᱟᱦᱚᱠ ᱢᱟᱞᱚᱴ ᱠᱚ ᱨᱮᱭᱟᱜ ᱡᱟᱦᱟᱸ ᱥᱮᱱᱥᱟᱥ ᱫᱤᱱ ᱠᱟᱞᱚᱢ ᱦᱩᱭᱩᱜ ᱠᱟᱛᱷᱟ ᱛᱟᱦᱮᱸ ᱠᱟᱱᱟ 21 ᱨᱮ, 10 ᱵᱚᱪᱷᱚᱨ ᱯᱚᱨ ᱯᱚᱨ ᱡᱟᱦᱟᱸ ᱦᱩᱭᱩᱜ, ᱱᱚᱣᱟ ᱨᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱹᱱᱩᱜᱼᱟ᱾ ᱜᱚᱴᱟ ᱜᱚᱴᱟ ᱢᱮᱱ ᱫᱟᱠᱚ ᱪᱷᱚᱴᱤ, ᱪᱷᱚᱴᱤ ᱠᱷᱚᱱ ᱫᱚ ᱵᱟᱹᱲᱛᱤ ᱵᱟᱝ᱾ ᱛᱟᱦᱞᱮ ᱵᱟᱹᱠᱤ ᱠᱚᱫᱚ ᱵᱚᱱ ᱚᱠᱟᱭᱮᱱᱟ? ᱱᱚᱣᱟ ᱜᱮ ᱦᱩᱭᱩᱜ ᱠᱟᱱᱟ ᱥᱮᱱᱴᱨᱟᱞ ᱜᱚᱵᱷᱢᱮᱱᱴᱟᱜ ᱵᱟᱹᱲᱤᱡ ᱢᱤᱫᱴᱟᱝ ᱯᱚᱫᱚᱠᱷᱮᱯ᱾ ᱟᱵᱚ ᱢᱟᱞᱚᱴ ᱵᱚᱱ ᱨᱮᱭᱟᱜ, ᱞᱮᱠᱷᱟ ᱡᱚᱠᱷᱟ ᱨᱮ ᱢᱩᱪᱷᱟᱹᱣ ᱩᱛᱟᱹᱨ ᱠᱟᱵᱚᱱ ᱨᱮᱭᱟᱜ, ᱟᱵᱚᱣᱟᱜ ᱫᱷᱚᱨᱚᱢ ᱨᱮᱭᱟᱜ ᱠᱨᱤᱥᱴᱤ ᱠᱟᱞᱪᱟᱨ ᱡᱚᱛ ᱪᱟᱵᱟ ᱜᱤᱰᱤ ᱨᱮᱭᱟᱜ ᱢᱤᱫᱴᱟᱝ ᱯᱚᱞᱤᱥᱤ᱾ ᱚᱱᱟ ᱦᱚᱛᱮᱡ ᱛᱮ ᱛᱮᱦᱮᱧ ᱫᱚ ᱱᱚᱣᱟ ᱥᱮᱨᱢᱟ ᱠᱳᱵᱷᱤᱰ ᱦᱚᱛᱮᱡ ᱛᱮ ᱵᱟᱝ ᱦᱩᱭ ᱠᱟᱱᱟ, ᱞᱮᱠᱷᱟ ᱡᱚᱠᱷᱟ ᱦᱩᱭᱩᱜᱼᱟ᱾ ᱡᱟᱦᱟᱸ ᱵᱟᱵᱟ ᱛᱟᱠᱚ ᱯᱮ ᱥᱮᱴᱮᱨ ᱟᱠᱟᱱᱟ, ᱜᱚᱜᱚ ᱛᱟᱠᱚ ᱯᱮ ᱦᱮᱡ ᱟᱠᱟᱱᱟ, ᱟᱯᱮ ᱠᱚᱴᱷᱮᱱ ᱱᱮᱦᱚᱨ, ᱫᱷᱚᱨᱚᱢ ᱫᱚ ᱟᱥᱚᱠᱟᱭᱛᱮ ᱥᱟᱹᱨᱤ ᱯᱮ ᱚᱞ ᱛᱟᱵᱚᱱᱟ᱾ ᱫᱷᱚᱨᱢᱚ ᱜᱨᱚᱱᱛᱷᱚ ᱠᱚ ᱢᱮᱱᱠᱷᱟᱱ ᱫᱚ ᱡᱚᱢᱥᱤᱢ ᱵᱤᱱᱛᱤ ᱟᱨ ᱟᱭᱳ ᱟᱲᱟᱝ ᱥᱮ ᱯᱟᱹᱨᱥᱤ ᱠᱚ ᱢᱮᱱᱠᱷᱟᱱ ᱫᱚ ᱥᱟᱶᱛᱟᱞᱤ ᱚᱞ ᱫᱚ ᱮᱠᱫᱚᱢ ᱟᱞᱚᱵᱚᱱ ᱦᱤᱲᱤᱧ ᱢᱟ᱾ ᱱᱚᱜᱼᱚ ᱱᱚᱰᱮ ᱜᱮ ᱟᱵᱚ ᱠᱚ ᱠᱟᱭᱫᱟ ᱵᱚᱱ ᱨᱮᱭᱟᱜ ᱟᱸᱡᱚᱢ ᱮᱫᱟ ᱞᱮ, ᱠᱩᱴ ᱯᱮᱱᱥᱤᱞ ᱛᱮ ᱠᱟᱛᱷᱟᱭ ᱚᱞ ᱟᱠᱚ ᱦᱟᱸᱜ᱾ ᱟᱨ ᱚᱱᱟ ᱫᱚ ᱟᱠᱚ ᱢᱩᱪᱷᱟᱹᱣ ᱠᱟᱛᱮ ᱟᱢ ᱥᱟᱢᱟᱝ ᱨᱮ ᱡᱟᱦᱟᱸ ᱜᱮ ᱚᱞ, ᱥᱮᱱ ᱠᱟᱛᱮ ᱫᱚ ᱦᱤᱱᱫᱩᱭ ᱚᱞᱟ ᱟᱨ ᱵᱟᱠᱷᱟᱱ ᱮᱴᱟᱜ ᱡᱟᱦᱟᱱᱟᱜ ᱮ ᱚᱞ ᱫᱟᱲᱮᱭᱟᱜᱼᱟ᱾ ᱱᱚᱣᱟ ᱠᱚ ᱦᱚᱛᱮᱡ ᱛᱮ ᱱᱚᱣᱟ ᱦᱚᱲ ᱞᱮᱠᱷᱟ ᱨᱮ ᱟᱵᱚ ᱫᱚ ᱛᱮᱦᱮᱧ ᱠᱷᱚᱱ ᱜᱮ ᱠᱤᱨᱟᱹ ᱦᱟᱛᱟᱣ ᱞᱟᱜᱟᱣ ᱵᱚᱱᱟ᱾ ᱱᱚᱣᱟ ᱫᱷᱚᱨᱚᱢ ᱨᱮᱱ ᱦᱚᱲ ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱡᱟᱹᱛ ᱫᱷᱚᱨᱚᱢ ᱩᱯᱨᱩᱢ ᱞᱟᱹᱜᱤᱫ ᱟᱵᱚᱣᱟᱜ ᱚᱞ ᱦᱚᱪᱚᱭ ᱜᱮ ᱞᱟᱜᱟᱜᱼᱟ᱾ ᱥᱟᱹᱨᱤ ᱫᱚ ᱚᱠᱟ ᱠᱷᱚᱱ ᱦᱮᱡ ᱠᱟᱱᱟ? ᱥᱟᱹᱨᱤ ᱨᱮᱭᱟᱜ ᱨᱮᱦᱮᱫ ᱪᱮᱫ? ᱵᱟᱵᱟ ᱛᱟᱠᱚ, ᱜᱚᱜᱚ ᱛᱟᱠᱚ, ᱡᱟᱦᱟᱸᱭ ᱠᱚᱫᱚ ᱵᱚᱭᱚᱥ ᱟᱠᱟᱱᱟ ᱯᱮ, ᱡᱚᱛᱚ ᱦᱚᱲ ᱯᱮ ᱵᱟᱲᱟᱭᱟ᱾ ᱵᱟᱵᱟ ᱛᱟᱠᱚ ᱡᱟᱦᱟᱸ ᱚᱲᱟᱜ ᱵᱚᱸᱜᱟ ᱵᱚᱱ ᱵᱚᱸᱜᱟ ᱵᱩᱨᱩ ᱟᱠᱚᱣᱟ, ᱱᱚᱜᱼᱚᱭ ᱛᱚ ᱥᱚᱨᱦᱟᱭ ᱦᱩᱭᱩᱜ ᱠᱟᱱᱟ, ᱦᱩᱭᱩᱜ ᱠᱟᱱ ᱜᱮᱭᱟ᱾ ᱟᱫᱚ ᱱᱚᱰᱮ ᱫᱟᱹᱭ ᱛᱟᱠᱚ, ᱢᱟᱹᱭ ᱛᱟᱠᱚ, ᱦᱟᱛᱚᱢ ᱛᱟᱠᱚ ᱡᱟᱦᱟᱸ ᱥᱟᱸᱫᱮᱥ ᱠᱚ ᱟᱹᱜᱩᱭᱟ, ᱵᱷᱤᱛᱤᱨ ᱨᱮᱵᱚᱱ ᱜᱤᱰᱤᱭᱟ, ᱟᱵᱚ ᱦᱚᱸ ᱚᱲᱟᱜ ᱨᱮᱵᱚᱱ ᱨᱟᱱ ᱫᱟᱜ ᱛᱟᱯᱟᱱ ᱫᱟᱜ ᱵᱚᱸᱜᱟ ᱵᱩᱨᱩ ᱞᱟᱹᱜᱤᱫ ᱵᱚᱱ ᱫᱚᱦᱚᱭ ᱜᱮᱭᱟ᱾ ᱵᱷᱤᱛᱤᱨ ᱨᱮ ᱡᱟᱦᱟᱸ ᱵᱚᱱ ᱪᱚᱰᱚᱨᱟ, ᱚᱱᱟ ᱫᱚ ᱚᱠᱟ ᱦᱚᱸ ᱵᱟᱲᱟᱭᱟᱵᱚᱱ, ᱯᱳᱭᱞᱳ ᱨᱮ ᱢᱟᱨᱟᱝ ᱵᱩᱨᱩ᱾ ᱚᱠᱚᱭ ᱢᱟᱨᱟᱝ ᱵᱩᱨᱩ? ᱞᱤᱴᱟᱹ ᱜᱚᱸᱥᱟᱭ ᱦᱟᱹᱱᱤ ᱛᱟᱦᱮᱸ ᱠᱟᱱᱟ ᱥᱮᱨᱢᱟ ᱯᱚᱨᱮ ᱨᱮᱱ ᱜᱚᱰᱮᱛ᱾ ᱱᱩᱭ ᱢᱟᱱᱚᱵ ᱥᱮᱵᱚᱠ ᱜᱮ ᱟᱵᱚ ᱦᱚᱲ ᱥᱩᱥᱟᱹᱨ ᱞᱟᱹᱜᱤᱫ ᱛᱮᱜᱮ ᱱᱚᱰᱮ ᱵᱚᱥᱢᱚᱛᱟ ᱨᱮ ᱟᱬᱜᱚ ᱟᱠᱟᱱ, ᱩᱱ ᱫᱚᱭ ᱦᱩᱭᱱᱟ ᱢᱟᱨᱟᱝ ᱵᱩᱨᱩ᱾ ᱱᱩᱭ ᱢᱟᱨᱟᱝ ᱵᱩᱨᱩ ᱧᱩᱢ ᱠᱟᱛᱮᱫ ᱜᱮ ᱟᱢ ᱡᱟᱦᱟᱸ ᱛᱤᱱᱟᱹᱜ ᱦᱚᱲ ᱯᱮ ᱟᱸᱡᱚᱢᱮᱫ, ᱩᱱᱠᱩ ᱜᱮᱧ ᱢᱮᱛᱟ ᱯᱮ ᱠᱟᱱᱟ, ᱟᱢ ᱟᱢ ᱵᱟᱵᱟ ᱵᱟᱭ ᱛᱟᱦᱮᱱ ᱠᱷᱟᱱ, ᱟᱢ ᱜᱚᱜᱚ ᱵᱟᱭ ᱛᱟᱦᱮᱱ ᱠᱷᱟᱱ, ᱟᱢ ᱵᱟᱢ ᱦᱮᱡ ᱠᱚᱜᱼᱟ᱾ ᱟᱢ ᱵᱟᱵᱟ, ᱟᱢ ᱜᱚᱲᱚᱢ ᱵᱟ, ᱟᱢ ᱜᱚᱲᱚᱢ ᱟᱭᱳ ᱛᱟᱹᱠᱤᱱ ᱵᱟᱹᱠᱤᱱ ᱛᱟᱦᱮᱱ ᱠᱷᱟᱱ, ᱟᱢ ᱵᱟᱵᱟ ᱵᱟᱭ ᱦᱮᱡ ᱠᱚᱜᱼᱟ᱾ ᱟᱨ ᱵᱟᱭ ᱦᱮᱡ ᱠᱚᱜᱼᱟ ᱟᱢ ᱫᱟᱫᱟ ᱦᱟᱲᱟᱢ, ᱫᱟᱫᱟ ᱵᱩᱲᱦᱤ, ᱫᱤᱫᱤ ᱵᱩᱲᱦᱤ ᱵᱟᱹᱠᱤᱱ ᱛᱟᱦᱮᱱ ᱠᱷᱟᱱ᱾ ᱛᱟᱦᱞᱮ ᱢᱟᱨᱟᱝ ᱵᱩᱨᱩ ᱛᱟᱭᱚᱢ ᱛᱮ ᱵᱟᱵᱟ ᱛᱟᱠᱚ ᱛᱷᱚᱠ ᱨᱮᱱ ᱫᱟᱜ ᱟᱠᱟᱱ, ᱫᱚᱲᱚᱢ ᱟᱠᱟᱱ, ᱵᱚᱸᱜᱟ ᱛᱟᱞᱟ ᱟᱠᱟᱱ, ᱱᱩᱠᱩ ᱵᱚᱱ ᱧᱩᱢ ᱟᱠᱚᱣᱟ, ᱦᱤᱨᱤᱡ ᱯᱟᱹᱥᱤᱨ ᱱᱩᱠᱩ ᱵᱚᱱ ᱪᱚᱰᱚᱨ ᱟᱠᱚᱣᱟ᱾ ᱟᱨ ᱚᱱᱟ ᱛᱟᱭᱚᱢ ᱜᱚᱜᱚ ᱛᱟᱠᱚ ᱛᱷᱚᱠ ᱨᱮᱱ, ᱚᱱᱟ ᱛᱟᱭᱚᱢ ᱵᱷᱟᱹᱭ ᱨᱮᱱ, ᱵᱷᱟᱭᱟᱫ ᱨᱮᱱ, ᱚᱱᱟ ᱛᱟᱭᱚᱢ ᱱᱟᱹᱭ ᱯᱟᱨᱚᱢ, ᱜᱟᱰᱟ ᱯᱟᱨᱚᱢ᱾ ᱪᱮᱫ ᱵᱟᱯᱩᱧ? ᱱᱚᱰᱮ ᱜᱮᱛᱚ ᱥᱟᱹᱨᱤ ᱨᱮᱭᱟᱜ ᱨᱮᱦᱮᱫ᱾ ᱱᱚᱣᱟ ᱜᱮᱛᱚ ᱥᱟᱥᱥᱚᱛᱚ ᱥᱚᱛᱭᱚ᱾ ᱵᱟᱵᱟ ᱜᱚᱜᱚ ᱵᱟᱠᱚ ᱛᱟᱦᱮᱱ ᱠᱷᱟᱱ ᱟᱵᱚ ᱵᱚᱥᱢᱚᱛᱟ ᱵᱚᱱ ᱧᱟᱢ ᱠᱮᱭᱟ? ᱱᱩᱠᱩ ᱜᱮᱛᱚ ᱦᱚᱸ ᱛᱮᱦᱮᱧ ᱵᱚᱱ ᱪᱚᱰᱚᱨ ᱟᱠᱚ ᱠᱟᱱᱟ, ᱧᱩᱢ ᱵᱟᱠᱷᱮᱲ ᱡᱟᱦᱟᱸ ᱜᱮᱵᱚᱱ ᱪᱟᱞᱟᱜ, ᱱᱩᱠᱩ ᱠᱟᱱ ᱜᱮᱛᱟ ᱵᱚᱱᱟ ᱠᱚ ᱛᱚ ᱟᱵᱚᱨᱮᱱ ᱵᱷᱤᱛᱟᱹᱨ ᱵᱚᱸᱜᱟ᱾ ᱱᱚᱰᱮ ᱜᱮᱛᱚ ᱥᱟᱹᱨᱤ, ᱛᱤᱱᱟᱹᱜ ᱵᱳᱭᱜᱟᱱᱤᱠ ᱥᱚᱛᱭᱚ ᱥᱟᱹᱨᱤ ᱡᱤᱱᱤᱥ ᱟᱵᱚᱣᱟᱜ ᱫᱷᱚᱨᱚᱢ ᱨᱮ ᱢᱮᱱᱟᱜᱼᱟ᱾ ᱱᱚᱣᱟ ᱵᱟᱧᱪᱟᱣ ᱨᱮᱭᱟᱜ ᱟᱸᱜᱤᱵᱷᱟᱨ ᱫᱚ ᱟᱵᱚ ᱥᱟᱱᱟᱢ ᱠᱚᱣᱟᱜ ᱠᱟᱱᱟ᱾ ᱱᱚᱰᱮ ᱢᱤᱫᱴᱤᱡ ᱵᱟᱨᱭᱟ ᱮᱯᱲᱮᱜᱼᱟ ᱵᱟᱵᱟ ᱛᱟᱠᱚ ᱴᱷᱮᱱ ᱱᱮᱦᱚᱨᱤᱧ ᱫᱚᱦᱚᱭᱟ, ᱤᱝᱜᱟᱹᱧ ᱛᱟᱠᱚ ᱴᱷᱮᱱ ᱦᱚᱸ ᱱᱮᱦᱚᱨᱤᱧ ᱫᱚᱦᱚᱭᱟ, ᱟᱵᱚ ᱮᱴᱟᱜ ᱫᱷᱚᱨᱚᱢ ᱛᱮ ᱵᱟᱵᱚᱱ ᱢᱚᱦᱰᱟᱜᱼᱟ᱾ ᱠᱟᱹᱴᱤᱡ ᱫᱚ ᱟᱵᱚᱣᱟᱜ ᱫᱷᱚᱨᱚᱢ ᱨᱮ ᱯᱟᱹᱛᱭᱟᱹᱣ ᱫᱚᱦᱚᱭ ᱛᱟᱵᱚᱱ ᱯᱮ᱾ ᱛᱚᱵᱮ ᱦᱮᱸ, ᱠᱟᱨᱟᱢᱚᱜᱼᱟ ᱵᱚᱱ, ᱵᱟᱯᱞᱟᱜ ᱟᱵᱚᱱ, ᱠᱟᱨᱟᱢ ᱨᱮ ᱡᱟᱦᱟᱸᱭ ᱰᱟᱹᱨ ᱠᱤᱱ ᱟᱹᱜᱩᱭᱟ, ᱡᱟᱦᱟᱸᱭ ᱵᱟᱹᱵᱩ ᱛᱟᱹᱠᱤᱱ, ᱰᱟᱺᱜᱩᱣᱟᱹ ᱵᱟᱹᱵᱩ ᱛᱟᱹᱠᱤᱱ, ᱡᱟᱦᱟᱸᱭ ᱢᱟᱹᱭ ᱛᱟᱠᱚ ᱠᱚ ᱦᱟᱹᱨᱟ, ᱡᱟᱣᱟ ᱠᱟᱨᱟᱢ ᱦᱩᱭᱩᱜ ᱠᱷᱟᱱ, ᱰᱟᱺᱜᱩᱣᱟᱹ ᱡᱟᱦᱟᱸᱭ ᱵᱚᱱ ᱢᱮᱛᱟ ᱠᱚ ᱠᱟᱱᱟ, ᱱᱩᱠᱩᱣᱟᱜ ᱠᱟᱛᱷᱟᱧ ᱢᱮᱱᱫᱟ᱾ ᱵᱟᱯᱞᱟ ᱨᱮ ᱡᱟᱦᱟᱸᱭ ᱵᱚᱱ ᱛᱤᱛᱨᱤ ᱠᱚᱣᱟ, ᱩᱱᱠᱩ ᱛᱮᱛᱨᱮ ᱵᱩᱲᱦᱤ ᱛᱟᱹᱠᱤᱱᱟᱜ ᱠᱟᱛᱷᱟᱧ ᱢᱮᱱ ᱮᱫᱟ᱾ ᱵᱟᱦᱟ ᱨᱮ ᱡᱟᱦᱟᱸᱭ ᱥᱟᱹᱜᱩᱱ ᱴᱷᱤᱞᱤ ᱠᱤᱱ ᱜᱚᱜᱟ, ᱩᱱᱠᱤᱱᱟᱜ ᱠᱟᱛᱷᱟᱧ ᱢᱮᱱ ᱮᱫᱟ, ᱡᱟᱦᱟᱸᱭ ᱰᱟᱺᱜᱩᱣᱟᱹ ᱛᱮ ᱜᱚᱜ ᱠᱟᱛᱮ ᱵᱚᱸᱜᱟ ᱵᱩᱨᱩ ᱵᱚᱱ ᱟᱹᱜᱩ ᱠᱚᱣᱟ᱾ ᱟᱫᱚ ᱦᱩᱜᱼᱩ ᱱᱩᱠᱩ ᱟᱯᱩᱧ ᱫᱟᱭᱟ ᱠᱟᱛᱮ ᱪᱟᱪᱚ ᱪᱷᱟᱹᱴᱭᱟᱹᱨ ᱫᱚ ᱵᱟᱵᱚᱱ ᱪᱷᱟᱹᱴᱭᱟᱹᱨ ᱠᱚᱣᱟ, ᱪᱷᱩᱛ ᱪᱷᱟᱹᱴᱭᱟᱹᱨ ᱛᱮᱫ ᱵᱚᱱ ᱯᱟᱨᱚᱢ ᱠᱟᱜᱼᱟ᱾ ᱯᱮ ᱢᱟᱦᱟ ᱨᱮ, ᱢᱚᱬᱮ ᱢᱟᱦᱟ ᱨᱮ ᱮᱸᱜᱟᱛᱟᱜ ᱪᱷᱩᱛ ᱫᱚᱵᱚᱱ ᱢᱮᱴᱟᱣ ᱠᱮᱫᱟ᱾ ᱩᱱᱤ ᱜᱤᱫᱟᱹᱨ ᱢᱟᱹᱭ ᱥᱮ ᱵᱟᱹᱵᱩ ᱫᱚ ᱵᱚᱸᱜᱟ ᱴᱷᱮᱱ ᱫᱚᱭ ᱛᱟᱦᱮᱸᱭᱮᱱ ᱜᱮᱭᱟ᱾ ᱵᱚᱸᱜᱟ ᱴᱷᱮᱱ ᱫᱚ ᱩᱱᱤ ᱫᱚ ᱪᱷᱩᱛ ᱜᱮᱭ ᱛᱟᱦᱮᱸᱭᱮᱱᱟ᱾ ᱦᱚᱸᱜᱼᱚ ᱱᱚᱰᱮ ᱵᱚᱱ ᱮᱛᱚᱢ ᱮᱫᱟ, ᱜᱩᱨᱩ ᱯᱩᱨᱠᱷᱟᱹ ᱠᱚᱠᱚ ᱢᱮᱱ ᱮᱫᱟ, ᱟᱵᱚ ᱦᱚᱸᱜᱼᱚ ᱱᱚᱰᱮ ᱵᱚᱱ ᱮᱛᱚᱢ ᱮᱫᱟ, ᱵᱟᱵᱚᱱ ᱪᱟᱪᱚ ᱪᱷᱟᱹᱴᱭᱟᱹᱨᱮᱫ ᱠᱚᱣᱟ ᱟᱨ ᱚᱱᱠᱟᱱ ᱰᱟᱺᱜᱩᱣᱟᱹ ᱜᱤᱫᱟᱹᱨ ᱵᱚᱱ ᱵᱟᱪᱷᱟᱣᱮᱫ ᱠᱚᱣᱟ᱾ ᱱᱚᱣᱟ ᱠᱚᱦᱚᱸ ᱛᱮᱦᱮᱧ ᱟᱵᱚ ᱟᱹᱨᱩ ᱯᱷᱮᱨᱟᱣ ᱨᱮᱭᱟᱜ, ᱵᱩᱡᱽ ᱵᱩᱯᱩᱡᱩᱡ ᱨᱮᱭᱟᱜ, ᱜᱟᱞᱢᱟᱨᱟᱣ ᱥᱚᱞᱟᱢᱚᱨᱥᱚ ᱨᱮᱭᱟᱜ ᱥᱳᱞᱳ ᱟᱱᱟ ᱫᱩᱲᱩᱵ ᱠᱟᱛᱮ ᱱᱚᱣᱟ ᱛᱩᱱᱠᱷᱤ ᱛᱚᱞᱟᱥ ᱠᱟᱛᱮ ᱴᱷᱟᱲᱚ ᱜᱚᱴᱟ ᱨᱮᱭᱟᱜ ᱫᱚᱨᱠᱟᱨ ᱠᱟᱱᱟ᱾ ᱱᱮᱦᱚᱨᱚᱜ ᱟᱹᱧ, ᱡᱟᱦᱟᱸᱭ ᱵᱟᱵᱟ ᱛᱟᱠᱚ, ᱜᱚᱜᱚ ᱛᱟᱠᱚ ᱪᱟᱪᱚ ᱪᱷᱟᱹᱴᱭᱟᱹᱨ ᱜᱤᱫᱟᱹᱨ ᱵᱟᱵᱚᱱ ᱪᱟᱪᱚ ᱪᱷᱟᱹᱴᱭᱟᱹᱨ ᱠᱟᱫ ᱠᱚᱣᱟ, ᱵᱚᱸᱜᱟ ᱥᱚᱲᱮ ᱡᱚᱢ ᱵᱟᱵᱚᱱ ᱮᱢᱟ ᱠᱚᱣᱟ, ᱟᱞᱚᱵᱚᱱ ᱮᱢᱟ ᱠᱚᱢᱟ᱾ ᱛᱤᱱᱟᱹᱜ ᱵᱟᱝ ᱠᱷᱚᱨᱚᱪ᱾ ᱟᱞᱮ ᱠᱚᱨᱮ ᱫᱚ ᱵᱤᱵᱷᱤᱱᱱᱚ ᱡᱟᱭᱜᱟ ᱨᱮ, ᱡᱮᱞᱟ ᱨᱮ ᱟᱸᱡᱚᱢ ᱟᱠᱟᱫᱟ, ᱢᱤᱫ ᱦᱟᱲᱟᱢ ᱢᱤᱫ ᱵᱩᱰᱷᱤ ᱥᱳᱞᱳ ᱟᱱᱟᱣᱟᱜ ᱫᱚ ᱱᱤᱭᱟᱹ ᱯᱟᱣᱱᱟ, ᱟᱨ ᱚᱲᱟᱜ ᱦᱚᱲᱟᱜ ᱫᱚ ᱵᱷᱤᱛᱤᱨ ᱨᱮ ᱚᱲᱟᱜ ᱵᱚᱸᱜᱟ ᱞᱟᱹᱜᱤᱫ ᱨᱟᱱ ᱫᱟᱜ ᱛᱟᱯᱟᱱ ᱫᱟᱜ ᱢᱤᱫ ᱴᱩᱠᱩᱡ ᱦᱟᱺᱰᱤ ᱫᱚᱦᱚᱭ ᱦᱩᱭᱩᱜᱼᱟ᱾ ᱟᱫᱚ ᱡᱩᱜᱽ ᱵᱚᱫᱚᱞ᱾